ᱦᱮᱞᱳ ᱜᱟᱛᱮ ᱠᱚ, ᱥᱟᱱᱟᱢ ᱠᱚ ᱟᱹᱰᱤ ᱟᱹᱰᱤ ᱜᱩᱱ ᱢᱚᱱᱮ ᱥᱟᱞᱟᱜ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱠᱩᱢᱵᱽᱲᱩ ᱡᱟᱢᱟᱱᱟ ᱫᱚ ᱱᱮᱛᱟᱨ ᱦᱚᱸ ᱢᱮᱱᱟᱜ ᱜᱮᱭᱟ ᱟᱨ ᱟᱹᱰᱤ ᱫᱤᱱ ᱦᱚᱸ ᱛᱟᱦᱮᱸ ᱞᱮᱱ ᱜᱮᱭᱟ᱾ ᱢᱮᱱᱠᱷᱟᱱ ᱟᱹᱰᱤ ᱫᱤᱱ ᱫᱚ ᱛᱟᱦᱮᱸ ᱞᱮᱱᱟ ᱡᱩᱫᱟᱹ ᱛᱟᱹᱨᱤᱠᱟᱛᱮ᱾ ᱟᱹᱰᱤ ᱫᱤᱱ ᱫᱚ ᱦᱟᱹᱴᱤᱭᱟᱹ ᱵᱟᱡᱟᱨ ᱵᱚᱱ ᱫᱟᱬᱟᱱ ᱠᱟᱱ ᱛᱟᱦᱮᱱᱟ, ᱵᱟᱦᱨᱮ ᱥᱮᱫ ᱵᱚᱱ ᱫᱟᱬᱟᱱ ᱠᱟᱱ ᱛᱟᱦᱮᱱᱟ᱾ ᱟᱫᱚ ᱡᱷᱚᱞᱟ ᱠᱚᱠᱚ ᱠᱩᱢᱵᱽᱲᱩᱭᱮᱫ ᱛᱟᱵᱚᱱ ᱛᱟᱦᱮᱱᱟ ᱦᱚᱨ ᱠᱚᱨᱮ ᱧᱤᱫᱟᱹ ᱞᱮᱱᱠᱷᱟᱡ ᱵᱚᱱ, ᱟᱨ ᱥᱟᱶᱛᱮ ᱥᱟᱭᱠᱮᱞ ᱠᱚ ᱛᱟᱦᱮᱱ ᱠᱟᱱ ᱛᱟᱵᱚᱱ ᱛᱟᱦᱮᱱᱟ, ᱥᱟᱭᱠᱮᱞ ᱠᱚᱠᱚ ᱠᱩᱢᱵᱽᱲᱩᱭᱮᱫ ᱛᱟᱵᱚᱱ ᱛᱟᱦᱮᱸᱫ᱾ ᱟᱫᱚ ᱚᱱᱟ ᱵᱚᱛᱚᱨ ᱛᱮ ᱧᱤᱫᱟᱹ ᱫᱚ ᱵᱟᱵᱚᱱ ᱧᱤᱫᱟᱹᱜ ᱠᱟᱱ ᱛᱟᱦᱮᱱᱟ, ᱟᱨ ᱧᱤᱫᱟᱹ ᱮᱢᱟᱱ ᱞᱮᱱᱠᱷᱟᱱ ᱵᱚᱱ ᱯᱮᱲᱟ ᱥᱮᱫ ᱵᱚᱱ ᱛᱟᱦᱮᱱ ᱠᱟᱱ ᱛᱟᱦᱮᱱᱟ᱾ ᱡᱟᱢᱟᱱᱟ ᱫᱚ ᱪᱟᱵᱟᱭᱮᱱᱟ, ᱱᱮᱛᱟᱨ ᱫᱚ ᱦᱚᱨ ᱠᱚᱨᱮ ᱫᱚ ᱩᱱᱟᱹᱜ ᱫᱚ ᱵᱟᱠᱚ ᱠᱩᱢᱵᱽᱲᱩ ᱠᱟᱱᱟ᱾ ᱱᱮᱛᱟᱨ ᱫᱚ ᱩᱱᱠᱩ ᱛᱤᱱᱟᱹᱜ ᱠᱩᱢᱵᱽᱲᱩ ᱠᱚ ᱛᱟᱦᱮᱸ ᱞᱮᱱᱟ, ᱥᱟᱱᱟᱢ ᱠᱩᱢᱵᱽᱲᱩ ᱩᱱᱠᱩ ᱢᱳᱵᱟᱭᱤᱞ ᱵᱷᱤᱛᱤᱨ ᱨᱮᱠᱚ ᱵᱷᱚᱨᱟᱣ ᱪᱟᱵᱟᱭᱮᱱᱟ᱾ ᱟᱨ ᱱᱮᱛᱟᱨ ᱫᱚ ᱦᱮᱡ ᱮᱱᱟ ᱚᱱᱞᱟᱭᱤᱱ ᱰᱤᱡᱤᱴᱟᱞ᱾ ᱢᱮᱛᱟᱜ ᱢᱮ, ᱱᱮᱛᱟᱨ ᱫᱚ ᱡᱟᱦᱟᱱᱟᱜ ᱠᱩᱢᱵᱽᱲᱩ ᱜᱮ ᱦᱩᱭᱩᱜ ᱠᱟᱱᱟ, ᱮᱠᱮᱱ ᱚᱱᱞᱟᱭᱤᱱ ᱦᱩᱭᱩᱜ ᱠᱟᱱᱟ, ᱢᱳᱵᱟᱭᱤᱞ ᱠᱮ ᱫᱣᱟᱨᱟ ᱜᱮ ᱦᱩᱭᱩᱜ ᱠᱟᱱᱟ᱾ ᱛᱤᱱᱟᱹᱜ ᱠᱩᱢᱵᱽᱲᱩ ᱦᱮᱱᱟᱜ ᱠᱚᱣᱟ, ᱩᱱᱠᱩ ᱥᱟᱱᱟᱢ ᱠᱩᱢᱵᱽᱲᱩ ᱢᱳᱵᱟᱭᱤᱞ ᱨᱮᱠᱚ ᱵᱷᱚᱨᱟᱣ ᱪᱟᱵᱟᱭᱮᱱᱟ ᱟᱨ ᱡᱚᱛᱚ ᱜᱮ ᱚᱱᱞᱟᱭᱤᱱ ᱠᱚ ᱠᱩᱢᱵᱽᱲᱩᱭᱮᱫ ᱠᱟᱱᱟ᱾ ᱡᱮᱭᱥᱮ, ᱟᱹᱰᱤ ᱫᱤᱱ ᱫᱚ ᱯᱚᱭᱥᱟ ᱠᱚᱵᱚᱱ ᱫᱚᱦᱚᱭᱮᱫ ᱛᱟᱦᱮᱱᱟ ᱚᱲᱟᱜ ᱠᱚᱨᱮ, ᱟᱨ ᱚᱱᱟ ᱯᱚᱭᱥᱟ ᱚᱲᱟᱜ ᱨᱮᱵᱚᱱ ᱫᱚᱦᱚᱭᱮᱫ ᱛᱟᱦᱮᱱᱟ, ᱩᱱᱟᱹᱜ ᱡᱚᱜᱟᱣ ᱛᱮᱵᱚᱱ ᱫᱚᱦᱚᱭᱮᱫ ᱠᱟᱱ ᱛᱟᱦᱮᱱᱟ ᱡᱮ ᱵᱚᱞᱮ ᱮᱠᱫᱚᱢ ᱵᱚᱛᱚᱨ ᱛᱟᱦᱮᱱ ᱠᱟᱱ ᱛᱟᱦᱮᱱᱟ ᱡᱮ ᱵᱚᱞᱮ ᱯᱟᱥᱮᱡ ᱚᱠᱚᱭ ᱠᱩᱢᱵᱽᱲᱩ ᱪᱚᱠᱚ ᱦᱮᱡ ᱞᱮᱱᱠᱷᱟᱡ ᱩᱱᱠᱩ ᱠᱚ ᱟᱹᱛᱠᱤᱨ ᱛᱤᱧᱟᱹ, ᱚᱱᱟ ᱤᱭᱟᱹᱛᱮ ᱮᱠᱫᱚᱢ ᱟᱹᱰᱤ ᱡᱚᱜᱟᱣ ᱛᱮᱵᱚᱱ ᱫᱚᱦᱚᱭ ᱛᱟᱦᱮᱱᱟ᱾ ᱟᱫᱚ ᱚᱱᱟ ᱤᱭᱟᱹᱛᱮ ᱦᱚᱲ ᱠᱚ ᱦᱩᱫᱤᱥ ᱤᱫᱤ ᱠᱮᱫᱟ, ᱢᱟᱱᱣᱟ ᱠᱚ ᱵᱩᱫᱽᱫᱷᱤ ᱤᱫᱤ ᱠᱮᱫᱟ, ᱵᱩᱫᱽᱫᱷᱤ ᱤᱫᱤ ᱠᱮᱫᱟ ᱠᱚ᱾ ᱟᱫᱚ ᱫᱤᱱ ᱫᱤᱱ ᱛᱮ ᱠᱷᱟᱛᱟ ᱠᱚ ᱵᱮᱱᱟᱣ ᱠᱮᱫᱟ ᱟᱨ ᱚᱱᱟ ᱠᱷᱟᱛᱟ ᱨᱮ ᱯᱚᱭᱥᱟ ᱠᱚ ᱡᱚᱢᱟ ᱮᱦᱚᱵ ᱠᱮᱫᱟ᱾ ᱢᱮᱱᱠᱷᱟᱱ ᱱᱚᱣᱟ ᱠᱷᱟᱛᱟ ᱦᱚᱸ ᱟᱹᱰᱤ ᱥᱤᱠᱤᱭᱳᱨ ᱫᱚ ᱵᱟᱝ ᱦᱩᱭ ᱞᱮᱱᱟ᱾ ᱢᱤᱫ ᱡᱚᱠᱷᱚᱡ ᱫᱚ ᱞᱟᱦᱟ ᱞᱟᱦᱟ ᱫᱚ ᱥᱤᱠᱤᱭᱳᱨ ᱜᱮ ᱛᱟᱦᱮᱸ ᱞᱮᱱᱟ, ᱢᱚᱡᱽ ᱜᱮ ᱛᱟᱦᱮᱸ ᱞᱮᱱᱟ, ᱮᱠᱫᱚᱢ ᱥᱩᱨᱚᱠᱪᱷᱤᱛ ᱜᱮ ᱛᱟᱦᱮᱸ ᱞᱮᱱᱟ᱾ ᱢᱮᱱᱠᱷᱟᱱ ᱫᱤᱱ ᱫᱤᱱ ᱛᱮ ᱱᱚᱣᱟ ᱨᱮᱦᱚᱸ ᱠᱩᱢᱵᱽᱲᱩ ᱠᱚ ᱡᱟᱱᱟᱢ ᱮᱱᱟ᱾ ᱟᱨ ᱚᱱᱠᱟᱜᱮ ᱱᱤᱛᱚᱜ ᱛᱤᱱᱟᱹᱜ ᱤᱭᱩᱴᱩᱵᱽ ᱨᱮ, ᱜᱩᱜᱚᱞ ᱮᱠᱟᱣᱩᱱᱴ, ᱚᱱᱞᱟᱭᱤᱱ ᱣᱮᱵᱥᱟᱭᱤᱴ, ᱛᱤᱱᱟᱹᱜ ᱠᱚ ᱯᱚᱭᱥᱟ ᱠᱚ ᱠᱟᱢᱟᱣᱮᱫ ᱠᱟᱱᱟ, ᱚᱱᱟ ᱨᱮᱦᱚᱸ ᱠᱩᱢᱵᱽᱲᱩ ᱠᱚ ᱛᱟᱦᱮᱱᱟ ᱠᱟᱱᱟ᱾ ᱚᱠᱚᱭ ᱫᱚ ᱩᱱᱠᱩ ᱦᱮᱠᱟᱨ ᱠᱚ ᱢᱮᱛᱟᱣ ᱠᱟᱱᱟ, ᱩᱱᱠᱩ ᱠᱚ ᱦᱮᱠ ᱮᱫ ᱠᱟᱱᱟ᱾ ᱚᱱᱞᱟᱭᱤᱱ ᱛᱤᱱᱟᱹᱜ ᱥᱤᱥᱴᱮᱢ ᱛᱟᱦᱮᱱ ᱠᱟᱱᱟ, ᱚᱱᱟ ᱠᱚ ᱦᱮᱠ ᱛᱟᱢᱟ ᱟᱨ ᱟᱠᱚᱣᱟᱜ ᱦᱮᱱᱰ ᱨᱮᱠᱚ ᱟᱹᱜᱩᱭᱟ᱾ ᱟᱨ ᱚᱱᱟᱨᱮ ᱛᱤᱱᱟᱹᱜ ᱛᱟᱦᱮᱱᱟ ᱮᱠᱟᱣᱩᱱᱴ, ᱯᱟᱥᱣᱟᱨᱰ, ᱚᱱᱟ ᱡᱚᱛᱚ ᱟᱠᱚᱣᱟᱜ ᱠᱟᱵᱽᱡᱟ ᱨᱮᱠᱚ ᱟᱹᱜᱩᱭᱟ᱾ ᱟᱨ ᱟᱢ ᱫᱚ ᱮᱠᱮᱱ ᱛᱤ ᱟᱢ, ᱟᱢ ᱫᱚ ᱪᱮᱫ ᱦᱚᱸ ᱵᱟᱢ ᱪᱤᱠᱟᱹᱜᱼᱟ᱾ ᱟᱢ ᱡᱟᱦᱟᱱᱟᱜ ᱚᱱᱞᱟᱭᱤᱱ ᱵᱤᱡᱽᱱᱮᱥ ᱦᱮᱱᱟᱜ ᱛᱟᱢᱟ, ᱡᱚᱛᱚ ᱩᱱᱠᱩᱣᱟᱜ ᱦᱮᱱᱰ ᱨᱮᱠᱚ ᱟᱹᱜᱩᱭ ᱛᱟᱢᱟ᱾ ᱡᱮᱭᱥᱮ, ᱛᱮᱦᱮᱧ ᱢᱤᱫᱴᱮᱡ ᱦᱚᱲ ᱤᱧᱮ ᱯᱷᱳᱱ ᱫᱤᱧ ᱛᱟᱦᱮᱱᱟ, ᱟᱱᱡᱟᱱ ᱦᱚᱲᱮ ᱛᱟᱦᱮᱸ ᱞᱮᱱᱟ, ᱫᱤᱠᱩᱭ ᱛᱟᱦᱮᱸ ᱞᱮᱱᱟ᱾ ᱟᱫᱚᱧ ᱠᱩᱞᱤᱭᱮ ᱠᱟᱱᱟ, "ᱚᱠᱟ ᱠᱷᱚᱱ ᱮᱢ ᱨᱚᱲ ᱮᱫᱟ?" ᱟᱫᱚᱭ ᱢᱮᱱᱫᱟ, "google.com ᱠᱷᱚᱱ ᱤᱧ ᱨᱚᱲ ᱮᱫᱟ ᱤᱧ ᱫᱚ᱾" ᱟᱫᱚ ᱛᱚ ᱤᱧ ᱨᱮᱜᱮᱧ ᱵᱩᱡᱷᱟᱹᱣ ᱮᱫᱟ, ᱯᱟᱥᱮᱡ ᱩᱱᱤ ᱫᱚᱭ ᱯᱷᱨᱚᱰ ᱦᱚᱲ ᱠᱟᱱᱟ᱾ ᱟᱫᱚ google.com ᱠᱷᱚᱱ ᱟᱫᱚ ᱟᱡ ᱛᱮᱜᱮ ᱞᱟᱹᱭ ᱮᱦᱚᱵ ᱮᱱᱟ, ᱢᱮᱱᱫᱟᱭ, "google.com ᱠᱷᱚᱱ ᱤᱧ ᱨᱚᱲ ᱮᱫᱟ, ᱥᱟᱱᱛᱟᱞᱤ ᱤᱭᱩᱴᱩᱵᱽ ᱪᱮᱱᱮᱞ ᱟᱢᱟᱜ ᱦᱮᱱᱟᱜ ᱛᱟᱢᱟ, ᱥᱟᱱᱛᱟᱞᱤ ᱤᱭᱩᱴᱩᱵᱟᱨᱥ ᱠᱟᱱᱟᱢ, ᱟᱨ ᱱᱩᱱᱟᱹᱜ ᱵᱷᱤᱰᱤᱭᱳᱢ ᱟᱯᱞᱳᱰ ᱠᱟᱫᱟ, ᱟᱨ ᱱᱩᱱᱟᱹᱜ ᱥᱟᱵᱥᱠᱨᱟᱭᱵᱟᱨ ᱦᱮᱱᱟᱜ ᱛᱟᱢᱟ", ᱱᱚᱝᱠᱟ ᱱᱚᱝᱠᱟᱭ ᱞᱟᱹᱭᱟᱹᱧ ᱠᱟᱱᱟ᱾ ᱟᱫᱚᱭ ᱢᱤᱛᱟᱹᱧ ᱠᱟᱱᱟ, ᱚᱱᱟ ᱮᱰᱥᱮᱱᱥ ᱦᱮᱱᱟᱜ ᱛᱟᱢ, ᱚᱱᱟ ᱮᱰᱥᱮᱱᱥ ᱨᱮ ᱯᱤᱱ ᱮᱢ ᱡᱚᱠᱷᱟᱣ ᱟᱠᱟᱱ ᱜᱮᱭᱟ?" ᱚᱱᱠᱟᱧ ᱢᱮᱱᱟ᱾ ᱟᱫᱚ ᱚᱱᱟ ᱯᱤᱱ ᱮ ᱨᱚᱲ ᱠᱮᱫ ᱠᱷᱟᱡ ᱤᱧ ᱫᱚ ᱱᱚᱝᱠᱟ ᱮᱫᱽᱨᱮᱧ ᱟᱹᱭᱠᱟᱹᱣ ᱠᱮᱫᱟ ᱵᱟᱝ, ᱥᱟᱞᱟ ᱤᱱᱟᱹ ᱨᱮᱜᱤᱧ ᱵᱩᱡᱷᱟᱹᱣ ᱠᱮᱫᱟ ᱩᱱᱤ ᱫᱚ ᱯᱷᱨᱚᱰ ᱣᱟᱞᱟ ᱠᱟᱱᱟᱭ, ᱩᱱᱤ ᱠᱩᱢᱵᱽᱲᱩ ᱠᱟᱱ᱾ ᱥᱟᱞᱟ ᱟᱹᱰᱤ ᱡᱩᱫᱟᱹᱧ ᱨᱟᱸᱜᱟᱣᱱᱟ ᱮᱠᱫᱚᱢ ᱢᱚᱱᱮ ᱢᱚᱱᱮᱛᱮ, ᱟᱫᱚᱧ ᱚᱠᱚᱭ ᱥᱟᱞᱟ ᱯᱷᱨᱚᱰ, ᱚᱠᱚᱭ ᱨᱟᱸᱜᱟᱣᱱᱟ, ᱟᱫᱚ ᱠᱟᱴᱟᱣ ᱠᱮᱫᱟᱭ᱾ ᱛᱟᱭᱚᱢ ᱫᱚ ᱠᱟᱴᱟᱣ ᱠᱮᱫᱟᱭ᱾ ᱛᱷᱚᱲᱟᱧ ᱥᱟᱱᱛᱤ ᱧᱚᱜ ᱮᱱᱟ᱾ ᱥᱟᱱᱛᱤ ᱮᱱ ᱠᱷᱟᱡ ᱫᱚ ᱟᱫᱚᱧ ᱯᱷᱳᱱ ᱟᱫᱮᱭᱟ, ᱟᱫᱚᱧ ᱢᱮᱛᱟᱭ ᱠᱟᱱᱟ, "तुम कौन हो भाई, कहाँ से लगाए थे? तुम्हारा नाम क्या है? किस लिए फोन किया?" ᱟᱫᱚᱭ ᱢᱮᱱᱫᱟ, "ᱤᱧ ᱫᱚ google.com ᱠᱷᱚᱡ ᱜᱤᱧ ᱨᱚᱲᱮᱫ ᱠᱟᱱᱟ᱾" ᱫᱚᱵᱟᱨᱟᱧ ᱠᱩᱞᱤ ᱠᱮᱫᱮᱭᱟ, ᱩᱱ ᱨᱮᱦᱚᱸ ᱚᱱᱠᱟ, "ᱤᱧ ᱫᱚ google.com ᱠᱷᱚᱡ ᱜᱤᱧ ᱨᱚᱲ ᱮᱫᱟ᱾" ᱟᱫᱚᱧ ᱢᱮᱛᱟᱭ ᱠᱟᱱᱟ, "ᱡᱩᱫᱤ google.com ᱠᱷᱚᱱ ᱮᱢ ᱨᱚᱲ ᱮᱫᱟ, ᱛᱚ ᱟᱢᱟᱜ ᱯᱮᱦᱪᱟᱱ ᱞᱟᱹᱭ ᱛᱟᱢ ᱥᱮ, ᱟᱢᱟᱜ ᱯᱨᱚᱢᱟᱱ, ᱪᱮᱫ ᱯᱨᱚᱢᱟᱱ ᱦᱮᱱᱟᱜ ᱡᱮ ᱵᱚᱞᱮ ᱟᱢ google.com ᱮᱢ ᱨᱚᱲ ᱮᱫᱟ? ᱡᱩᱫᱤ ᱜᱩᱜᱩᱞ ᱨᱮᱢ ᱠᱟᱹᱢᱤᱭᱮᱫ ᱠᱟᱱ ᱠᱷᱟᱡ, ᱛᱚᱵᱮ ᱟᱢᱟᱜ ᱡᱟᱦᱟᱱᱟᱜ ᱟᱭᱰᱤ ᱢᱮᱱᱟᱜ ᱛᱟᱢ ᱜᱮᱭᱟ ᱵᱟᱝ?" ᱟᱫᱚᱧ ᱚᱱᱠᱟᱭᱮᱫᱟ, "ᱦᱮᱸ, ᱛᱚᱵᱮ ᱟᱭᱰᱤ ᱩᱫᱩᱜ ᱟᱢ ᱠᱟᱱᱟ᱾" ᱟᱫᱚᱭ ᱩᱫᱩᱜ ᱮ ᱢᱮᱱ ᱠᱮᱫᱟ ᱟᱨᱮ ᱠᱟᱴᱟᱣ ᱠᱮᱫᱟ᱾ ᱟᱨ ᱛᱟᱭᱚᱢ ᱛᱮ ᱵᱟᱹᱧ ᱯᱷᱳᱱ ᱞᱮᱫᱮᱭᱟ᱾ ᱟᱫᱚ ᱦᱚᱸᱜᱼᱚ ᱱᱚᱝᱠᱟ ᱠᱩᱢᱵᱽᱲᱩ ᱦᱮᱱᱟᱜ ᱠᱚᱣᱟ ᱚᱱᱞᱟᱭᱤᱱ ᱱᱮᱛᱟᱨ ᱡᱩᱜᱽ ᱨᱮᱦᱚᱸ᱾ ᱟᱵᱚ ᱟᱹᱰᱤ ᱦᱚᱲ ᱜᱮ ᱤᱭᱩᱴᱩᱵᱽ ᱪᱮᱱᱮᱞ ᱵᱚᱱ ᱪᱟᱞᱟᱣᱮᱫ ᱠᱟᱱᱟ, ᱛᱷᱚᱲᱟ ᱥᱩᱨᱚᱠᱪᱷᱤᱛ ᱠᱮ ᱥᱟᱛᱷ ᱵᱚᱱ ᱪᱟᱞᱟᱣᱟ᱾ ᱤᱢᱮᱞ ᱟᱭᱰᱤ ᱟᱵᱚᱣᱟᱜ ᱤᱭᱟᱹ ᱜᱮ ᱛᱟᱦᱮᱱ ᱠᱟᱱᱟ, ᱯᱟᱵᱽᱞᱤᱠ ᱜᱮ ᱛᱟᱦᱮᱱ ᱠᱟᱱᱟ, ᱢᱮᱛᱟᱜ ᱢᱮ᱾ ᱚᱱᱟ ᱤᱢᱮᱞ ᱟᱭᱰᱤ ᱡᱚᱛᱚ ᱦᱚᱲ ᱠᱚ ᱧᱮᱞᱮᱫ ᱠᱟᱱ ᱛᱟᱵᱚᱱᱟ, ᱡᱟᱦᱟᱸᱭ ᱠᱚ ᱧᱮᱞ ᱫᱟᱲᱮᱭᱟᱜ ᱛᱟᱵᱚᱱᱟ᱾ ᱟᱫᱚ ᱚᱱᱟ ᱤᱢᱮᱞ ᱟᱭᱰᱤ ᱫᱚ ᱟᱵᱚ ᱫᱚ ᱯᱟᱵᱽᱞᱤᱠ ᱜᱮᱵᱚᱱ ᱫᱚᱦᱚᱭᱮᱫ ᱠᱟᱱ ᱨᱮᱦᱚᱸ, ᱵᱚᱞᱮ ᱚᱱᱟ ᱤᱢᱮᱞ ᱟᱭᱰᱤ ᱥᱟᱶᱛᱮ ᱵᱟᱨᱭᱟ ᱤᱢᱮᱞ ᱟᱭᱰᱤ ᱡᱚᱲᱟᱣ ᱦᱮᱣᱟ ᱚᱱᱟ ᱪᱮ, ᱚᱱᱟ ᱨᱤᱠᱟᱵᱷᱟᱨᱤ ᱤᱢᱮᱞ ᱟᱭᱰᱤ᱾ ᱡᱟᱵ ᱜᱮ ᱟᱢᱟᱜ ᱚᱱᱟ ᱜᱩᱜᱩᱞ ᱠᱚ ᱦᱮᱠ ᱞᱮᱛᱟᱢ ᱠᱷᱟᱡ, ᱚᱱᱟ ᱟᱠᱟᱣᱩᱱᱴ ᱤᱢᱮᱞ ᱟᱭᱰᱤ, ᱚᱱᱟ ᱤᱭᱩᱴᱩᱵᱽ ᱠᱚ ᱦᱮᱠ ᱞᱮᱛᱟᱢ ᱠᱷᱟᱱ, ᱛᱚᱵᱮ ᱚᱱᱟ ᱤᱢᱮᱞ ᱟᱭᱰᱤ ᱠᱮ ᱫᱣᱟᱨᱟ ᱜᱮ ᱟᱢ ᱫᱚ ᱚᱱᱟ ᱤᱭᱩᱴᱩᱵᱽ ᱪᱮᱱᱮᱞ ᱫᱚᱢ ᱨᱤᱠᱟᱵᱷᱟᱨ ᱫᱟᱲᱮᱭᱟᱜᱼᱟ᱾ ᱟᱨ ᱚᱱᱟ ᱤᱢᱮᱞ ᱟᱭᱰᱤ ᱫᱚ ᱩᱱᱠᱩᱣᱟᱜ ᱦᱮᱱᱰ ᱨᱮ ᱪᱟᱞᱟᱣ ᱞᱮᱱᱠᱷᱟᱱ, ᱛᱚᱵᱮ ᱫᱚ ᱟᱢ ᱫᱚ ᱚᱱᱟ ᱞᱟᱹᱜᱤᱫ ᱛᱮᱫᱚ ᱫᱚᱥᱨᱟ ᱤᱢᱮᱞ ᱟᱭᱰᱤ ᱡᱟᱹᱨᱩᱲᱟᱢ ᱠᱟᱱᱟ, ᱚᱠᱟ ᱫᱚ ᱞᱟᱦᱟ ᱠᱷᱚᱡ ᱜᱮ ᱚᱱᱟ ᱫᱚ ᱵᱮᱠᱟᱯ ᱠᱟᱛᱮ ᱫᱚᱦᱚ ᱠᱟᱜ ᱞᱮᱠ ᱠᱟᱱᱟ, ᱚᱱᱟ ᱟᱯᱱᱟᱨᱟᱜ ᱯᱟᱨᱥᱚᱱᱟᱞ ᱤᱢᱮᱞ ᱟᱭᱰᱤ ᱫᱚ᱾ ᱚᱱᱟ ᱞᱟᱹᱜᱤᱫ ᱛᱮ ᱢᱤᱫᱴᱮᱡ ᱟᱞᱟᱜᱽ ᱤᱢᱮᱞ ᱟᱭᱰᱤ ᱵᱮᱱᱟᱣ ᱞᱮᱠ ᱠᱟᱱᱟ, ᱚᱱᱟᱨᱮ ᱵᱮᱠᱟᱯ ᱠᱟᱛᱮ ᱚᱱᱟ ᱤᱢᱮᱞ ᱟᱭᱰᱤ ᱫᱚᱦᱚᱭ ᱞᱮᱠ ᱠᱟᱱᱟ᱾ ᱡᱩᱫᱤ ᱚᱱᱟ ᱤᱢᱮᱞ ᱟᱭᱰᱤ ᱠᱚ ᱦᱮᱠ ᱞᱮᱛᱟᱢ ᱠᱷᱟᱱ, ᱛᱚᱵᱮ ᱫᱚᱥᱨᱟ ᱤᱢᱮᱞ ᱟᱭᱰᱤ ᱛᱮ ᱟᱢ ᱚᱱᱟᱢ ᱨᱤᱠᱟᱵᱷᱟᱨ ᱫᱟᱲᱮᱭᱟᱜᱼᱟ᱾ ᱛᱚ ᱚᱱᱟ ᱤᱭᱟᱹᱛᱮ ᱤᱢᱮᱞ ᱟᱭᱰᱤ ᱥᱩᱨᱚᱠᱪᱷᱤᱛ ᱫᱚᱦᱚᱭ ᱞᱟᱹᱜᱤᱫ ᱛᱮ ᱨᱤᱠᱟᱵᱷᱟᱨᱤ ᱤᱢᱮᱞ ᱟᱭᱰᱤ ᱫᱚᱦᱚᱭ ᱛᱟᱵᱚᱱ ᱯᱮ᱾ ᱟᱨ ᱯᱟᱥᱣᱟᱨᱰ ᱫᱚ ᱱᱚᱝᱠᱟ ᱫᱚᱦᱚᱭ ᱛᱟᱵᱚᱱ ᱯᱮ, ᱠᱚᱢ ᱥᱮ ᱠᱚᱢ ᱵᱚᱞᱮ 10-15 ᱴᱤ ᱫᱚᱦᱚᱭ ᱛᱟᱵᱚᱱ ᱯᱮ᱾ ᱟᱨ ᱩᱱᱟᱹᱜ ᱦᱟᱰ ᱦᱟᱰᱟᱜ ᱫᱚᱦᱚᱭ ᱛᱟᱵᱚᱱ ᱯᱮ ᱵᱟᱝ, ᱮᱠᱫᱚᱢ ᱩᱱᱠᱩ ᱦᱮᱠᱟᱨᱟᱜ ᱫᱤᱢᱟᱜᱽ ᱦᱚᱸ ᱠᱷᱟᱨᱟᱯ ᱩᱛᱟᱹᱨᱚᱜ ᱛᱟᱠᱚ ᱚᱱᱟ ᱦᱮᱠ ᱞᱟᱹᱜᱤᱫ ᱛᱮ᱾ ᱟᱨ ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫ ᱮᱱ ᱛᱟᱵᱚᱱᱟ᱾ ᱱᱚᱣᱟ ᱜᱮᱧ ᱞᱟᱹᱭ ᱥᱚᱫᱚᱨ ᱟᱵᱚᱱ ᱠᱟᱱ ᱛᱟᱦᱮᱱᱟ, ᱟᱵᱚᱣᱟᱜ ᱚᱱᱞᱟᱭᱤᱱ ᱵᱤᱡᱽᱱᱮᱥ ᱥᱩᱨᱚᱠᱪᱷᱤᱛ ᱫᱚᱦᱚᱭ ᱛᱟᱵᱚᱱ ᱯᱮ ᱥᱤᱠᱩᱨᱤᱴᱤ ᱠᱮ ᱥᱟᱛᱷ᱾ ᱢᱟ ᱛᱚᱵᱮ ᱮᱸᱰᱮᱠᱷᱟᱱ ᱥᱟᱱᱟᱢ ᱠᱚ ᱡᱚᱦᱟᱨ ᱜᱮ᱾